ᱡᱚᱦᱟᱨ ᱜᱮ ᱜᱟᱛᱮ ᱠᱚ, ᱱᱚᱜᱼᱚᱭ ᱵᱚᱱ ᱟᱸᱡᱚᱢ ᱠᱮᱫ, ᱱᱚᱣᱟ ᱫᱚ ᱯᱮᱨᱛᱟ ᱠᱚᱯᱟᱞ 2 ᱨᱮᱱᱟᱜ ᱢᱤᱭᱩᱡᱤᱠ ᱠᱟᱱᱟ, ᱴᱷᱤᱠ ᱜᱮᱭᱟ᱾ ᱥᱴᱟᱨᱴᱤᱝ ᱨᱮ ᱱᱚᱣᱟ ᱢᱤᱭᱩᱡᱤᱠ ᱵᱟᱡᱟᱜᱼᱟ᱾ ᱟᱫᱚ ᱯᱮᱨᱛᱟ ᱠᱚᱯᱟᱞ 2 ᱜᱮ ᱛᱮᱦᱮᱧᱟᱜ ᱵᱷᱤᱰᱤᱭᱳ ᱨᱮᱫᱚ ᱵᱚᱱ ᱵᱟᱱᱟᱢ ᱪᱮᱫᱟ᱾ ᱟᱨ ᱱᱚᱜᱼᱚᱭ ᱵᱟᱱᱟᱢ ᱠᱟᱛᱮ ᱟᱸᱡᱚᱢ ᱦᱚᱪᱚ ᱠᱮᱫ ᱵᱚᱱ, ᱱᱤᱭᱟᱹ ᱜᱮ ᱞᱟᱦᱟᱧ ᱵᱟᱱᱟᱢ ᱪᱮᱫ ᱦᱚᱪᱚ ᱵᱚᱱᱟ, ᱤᱱᱟᱹ ᱠᱟᱛᱮ ᱱᱟᱦᱟᱜ ᱞᱟᱦᱟ ᱥᱮᱫ ᱵᱚᱱ ᱪᱮᱫᱟ, ᱴᱷᱤᱠ ᱜᱮᱭᱟ᱾ ᱱᱟᱣᱟ ᱜᱮ ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ, ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱠᱟᱜ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱡ ᱫᱚ ᱱᱟᱦᱟᱜ ᱵᱷᱤᱰᱤᱭᱳ ᱦᱚᱸ ᱞᱟᱭᱤᱠ ᱠᱟᱜ ᱯᱮ, ᱟᱨ ᱟᱯᱮ ᱠᱚᱨᱮᱱ ᱜᱟᱛᱮ ᱠᱚ ᱴᱷᱮᱱ ᱦᱚᱸ ᱥᱮᱭᱟᱨ ᱛᱟᱵᱚᱱ ᱯᱮ, ᱴᱷᱤᱠ ᱜᱮᱭᱟ᱾ ᱱᱤᱭᱟᱹ ᱠᱚ ᱢᱮᱱ ᱠᱟᱛᱮ ᱜᱮ ᱫᱮᱞᱟ ᱧᱮᱞ ᱪᱮᱫ ᱦᱚᱪᱚᱭᱮᱫ ᱵᱚᱱᱟᱹᱧ, ᱴᱷᱤᱠ ᱜᱮᱭᱟ᱾ ᱱᱚᱣᱟ ᱫᱚ ᱦᱟᱸᱜ ᱱᱚᱣᱟ A sharp ᱠᱷᱚᱱᱟᱜ ᱥᱴᱟᱨᱴᱚᱜ ᱠᱟᱱᱟ, ᱴᱷᱤᱠ ᱜᱮᱭᱟ᱾ ᱧᱮᱞ ᱯᱮ, ᱱᱤᱝᱠᱟ ᱠᱟᱛᱮ ᱵᱟᱝ ᱟᱸᱡᱚᱢᱚᱜ ᱠᱟᱱᱟ, ᱱᱤᱝᱠᱟ ᱯᱮᱭᱟ ᱚᱛᱟ ᱠᱟᱛᱮ ᱤᱱᱟᱹ ᱛᱩᱝᱜᱤ ᱨᱮᱜᱮ ᱱᱤᱭᱟᱹ, ᱱᱤᱭᱟᱹ, ᱱᱤᱭᱟᱹ ᱦᱮᱸᱫᱮᱭᱟᱜ ᱜᱮ ᱞᱟᱦᱟ ᱥᱮᱫ ᱵᱚᱱ ᱪᱟᱞᱟᱣ ᱤᱫᱤᱭᱟ ᱟᱵᱟᱨ᱾ ᱱᱤᱭᱟᱹ, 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 ᱴᱷᱤᱠ ᱜᱮᱭᱟ᱾ ᱱᱤᱭᱟᱹ ᱦᱮᱸᱫᱮᱭᱟᱜ ᱠᱷᱚᱱ ᱵᱚᱱ ᱥᱴᱟᱨᱴ ᱞᱮᱫᱟ, ᱟᱵᱟᱨ ᱱᱤᱭᱟᱹ ᱨᱮᱜᱮ ᱦᱮᱡ ᱮᱱᱟ, ᱴᱷᱤᱠ ᱜᱮᱭᱟ᱾ ᱟᱵᱟᱨ ᱤᱱᱟᱹ ᱠᱟᱛᱮ ᱫᱚ ᱢᱤᱫᱴᱮᱡ ᱦᱮᱸᱫᱮᱭᱟᱜ ᱫᱚᱱ ᱯᱟᱨᱚᱢᱚᱜᱼᱟ, ᱱᱤᱭᱟᱹ ᱨᱩᱣᱟᱹᱲ ᱛᱮ ᱱᱤᱭᱟᱹ, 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 ᱱᱤᱭᱟᱹ ᱫᱷᱟᱹᱨᱤᱡ ᱨᱩᱣᱟᱹᱲ ᱛᱮᱵᱚᱱ ᱦᱤᱡᱩᱜᱼᱟ᱾ ᱤᱱᱟᱹ ᱠᱟᱛᱮ ᱟᱵᱟᱨ ᱱᱤᱭᱟᱹ ᱨᱮᱫᱚ ᱦᱚᱸᱜᱼᱚ ᱱᱚᱝᱠᱟ, ᱴᱷᱤᱠ ᱜᱮᱭᱟ᱾ ᱧᱮᱞ ᱯᱮ ᱱᱟᱦᱟᱜ᱾ ᱱᱚᱜᱼᱚᱭ ᱱᱚᱸᱰᱮ ᱫᱷᱟᱹᱨᱤᱡ ᱧᱮᱞ ᱦᱚᱪᱚ ᱠᱮᱫ ᱵᱚᱱᱟ᱾ ᱤᱱᱟᱹ ᱠᱟᱛᱮ ᱫᱚ ᱱᱚᱸᱰᱮ ᱠᱷᱚᱱᱟᱜ ᱧᱮᱞ ᱯᱮ ᱦᱟᱸᱜ ᱚᱱᱠᱟ, ᱴᱷᱤᱠ ᱜᱮᱭᱟ᱾ ᱞᱟᱦᱟ ᱫᱚ ᱵᱟᱨ ᱫᱷᱚᱢ ᱱᱤᱭᱟᱹ ᱚᱛᱟ ᱠᱮᱫᱟ, ᱱᱤᱭᱟᱹ ᱢᱤᱫ ᱫᱷᱚᱢ ᱚᱱᱠᱟ᱾ ᱤᱱᱟᱹ ᱠᱟᱛᱮ ᱫᱚ ᱢᱤᱫ ᱫᱷᱚᱢ ᱠᱟᱛᱮ ᱩᱥᱟᱹᱨᱟ ᱧᱚᱜ, ᱴᱷᱤᱠ ᱜᱮᱭᱟ᱾ ᱤᱱᱟᱹ ᱠᱟᱛᱮ ᱫᱚ ᱱᱚᱸᱰᱮ ᱫᱚ ᱱᱟᱜ ᱚᱱᱠᱟ ᱯᱟᱲᱟᱜᱼᱟ, ᱱᱤᱭᱟᱹ ᱨᱮᱵᱚᱱ ᱦᱮᱡ ᱮᱱᱟ᱾ ᱤᱱᱟᱹ ᱠᱟᱛᱮ ᱫᱚ ᱱᱤᱭᱟᱹ ᱚᱛᱟ ᱠᱟᱛᱮ ᱱᱤᱭᱟᱹ, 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 ᱴᱷᱤᱠ ᱜᱮᱭᱟ, ᱚᱱᱠᱟ ᱱᱚᱸᱰᱮ ᱦᱮᱡ ᱮᱱᱟ᱾ ᱤᱱᱟᱹ ᱠᱟᱛᱮ ᱫᱚ ᱱᱤᱭᱟᱹ ᱠᱷᱚᱡ ᱱᱤᱭᱟᱹ ᱨᱮ ᱪᱟᱞᱟᱜᱼᱟ, ᱟᱵᱟᱨ ᱱᱚᱸᱰᱮ ᱠᱷᱚᱡ, ᱴᱷᱤᱠ ᱜᱮᱭᱟ, ᱡᱟᱹᱱᱤᱡ ᱵᱚᱱ ᱵᱩᱡᱷᱟᱹᱣ ᱧᱟᱢ ᱠᱮᱫᱟ᱾ ᱡᱩᱫᱤ ᱟᱨᱦᱚᱸ ᱧᱮᱞ ᱫᱚᱦᱲᱟᱭ ᱯᱮ ᱢᱮᱱᱠᱷᱟᱡ ᱫᱚ ᱦᱟᱸᱜ ᱯᱮ ᱪᱟᱹᱞᱩ ᱧᱚᱜ ᱯᱮ ᱵᱷᱤᱰᱤᱭᱳ ᱟᱨ ᱧᱮᱞ ᱯᱮ, ᱴᱷᱤᱠ ᱜᱮᱭᱟ᱾ ᱟᱨ ᱪᱮᱫᱟᱜ ᱥᱮ ᱵᱷᱤᱰᱤᱭᱳ ᱟᱹᱰᱤ ᱟᱸᱴ ᱵᱟᱹᱧ ᱡᱤᱞᱤᱧᱟ, ᱱᱤᱛ ᱫᱚ ᱞᱟᱦᱟ ᱥᱮᱫ ᱵᱚᱱ ᱧᱮᱞ ᱞᱮᱜᱮ, ᱴᱷᱤᱠ ᱜᱮᱭᱟ᱾ ᱱᱤᱛᱚᱜ ᱫᱚ ᱱᱤᱭᱟᱹᱴᱟᱜ ᱢᱤᱭᱩᱡᱤᱠ ᱯᱟᱨᱴ ᱵᱚᱱ ᱪᱮᱫᱟ, ᱴᱷᱤᱠ ᱜᱮᱭᱟ᱾ ᱱᱤᱭᱟᱹ ᱫᱚ ᱧᱮᱞ ᱯᱮ, ᱱᱤᱭᱟᱹ ᱠᱤᱱ ᱵᱟᱨᱭᱟ ᱨᱮ ᱱᱤᱝᱠᱟ ᱚᱛᱟᱜ ᱠᱟᱱᱟ, ᱴᱷᱤᱠ ᱜᱮᱭᱟ᱾ ᱱᱤᱝᱠᱟ ᱜᱮ, ᱤᱱᱟᱹ ᱠᱟᱛᱮ ᱫᱚ ᱱᱤᱭᱟᱹ ᱠᱤᱱ ᱵᱟᱨᱭᱟ ᱨᱮ, ᱴᱷᱤᱠ ᱜᱮᱭᱟ᱾ ᱧᱮᱞ ᱯᱮ ᱚᱱᱠᱟ ᱚᱛᱟᱜᱼᱟ᱾ ᱤᱱᱟᱹ ᱠᱟᱛᱮ ᱫᱚ ᱱᱚᱸᱰᱮ ᱠᱷᱚᱱᱟᱜ ᱜᱮ ᱱᱚᱸᱰᱮ ᱪᱮᱫ ᱞᱮᱠᱟ ᱵᱚᱱ ᱚᱛᱟᱭᱮᱫᱟ, ᱚᱱᱠᱟ ᱜᱮ ᱱᱚᱸᱰᱮ ᱦᱚᱸ ᱚᱛᱟᱜ ᱠᱟᱱᱟ, ᱴᱷᱤᱠ ᱜᱮᱭᱟ᱾ ᱤᱱᱟᱹ ᱠᱟᱛᱮ ᱫᱚ ᱢᱤᱫ ᱫᱚᱢ ᱚᱛᱟ ᱠᱟᱛᱮ ᱱᱤᱭᱟᱹ, ᱱᱤᱭᱟᱹ, ᱴᱷᱤᱠ ᱜᱮᱭᱟ᱾ ᱱᱤᱭᱟᱹ ᱞᱮᱠᱟ ᱚᱛᱟᱜ ᱠᱟᱱᱟ, ᱴᱷᱤᱠ ᱜᱮᱭᱟ᱾ ᱱᱤᱭᱟᱹ ᱥᱴᱮᱯ ᱜᱮ ᱟᱨ ᱢᱤᱫ ᱫᱚᱢ ᱦᱩᱭᱩᱜᱼᱟ, ᱴᱷᱤᱠ ᱜᱮᱭᱟ, ᱵᱟᱨ ᱫᱚᱢ ᱦᱩᱭᱱᱟ᱾ ᱱᱤᱭᱟᱹ ᱥᱴᱮᱯ ᱜᱮ ᱟᱨᱦᱚᱸ ᱢᱤᱫ ᱫᱚᱢ ᱦᱩᱭᱩᱜᱼᱟ᱾ ᱟᱨ ᱢᱩᱪᱟᱹᱫ ᱨᱮᱭᱟᱜ ᱫᱚ ᱱᱟᱦᱟᱜ ᱛᱷᱚᱲᱟ ᱢᱤᱫ ᱥᱠᱮᱞ ᱠᱟᱛᱮ ᱛᱟᱭᱱᱚᱢᱚᱜᱼᱟ, ᱱᱤᱭᱟᱹ ᱠᱤᱱ ᱠᱷᱚᱱ ᱥᱴᱟᱨᱴᱚᱜᱼᱟ, ᱴᱷᱤᱠ ᱜᱮᱭᱟ᱾ ᱱᱤᱝᱠᱟ, ᱤᱱᱟᱹ ᱠᱟᱛᱮ ᱫᱚ ᱱᱤᱭᱟᱹ ᱠᱤᱱ, ᱴᱷᱤᱠ ᱜᱮᱭᱟ, ᱧᱮᱞ ᱯᱮ ᱚᱱᱠᱟ᱾ ᱤᱱᱟᱹ ᱠᱟᱛᱮ ᱫᱚ ᱱᱤᱝᱠᱟ ᱢᱮᱱᱟᱜᱼᱟ, ᱴᱷᱤᱠ ᱜᱮᱭᱟ᱾ ᱧᱮᱞ ᱯᱮ, ᱱᱤᱭᱟᱹ ᱚᱛᱟ ᱠᱟᱛᱮ ᱱᱤᱭᱟᱹ ᱠᱤᱱ ᱨᱮ ᱱᱚᱝᱠᱟ, ᱤᱱᱟᱹ ᱠᱟᱛᱮ ᱫᱚ ᱟᱴᱠᱟᱜᱼᱟ, ᱴᱷᱤᱠ ᱜᱮᱭᱟ᱾ ᱡᱟᱹᱱᱤᱡ ᱵᱚᱱ ᱵᱩᱡᱷᱟᱹᱣ ᱧᱟᱢ ᱠᱮᱫᱟ᱾ ᱱᱤᱛ ᱫᱚ ᱟᱨᱦᱚᱸ ᱞᱟᱦᱟ ᱥᱮᱫ ᱢᱤᱭᱩᱡᱤᱠ ᱯᱟᱨᱴ ᱵᱚᱱ ᱧᱮᱞᱟ᱾ ᱱᱤᱛᱚᱜ ᱫᱚ ᱱᱤᱭᱟᱹ ᱨᱮᱴᱟᱜ ᱢᱮᱱᱟᱜᱼᱟ, ᱴᱷᱤᱠ ᱜᱮᱭᱟ᱾ ᱱᱤᱭᱟᱹ ᱫᱚ ᱧᱮᱞ ᱯᱮ, ᱱᱤᱭᱟᱹ ᱠᱷᱚᱱᱟᱜ ᱥᱴᱟᱨᱴᱚᱜ ᱠᱟᱱᱟ, ᱱᱤᱭᱟᱹ ᱱᱚᱝᱠᱟ ᱵᱟᱨ ᱫᱷᱚᱢ, ᱴᱷᱤᱠ ᱜᱮᱭᱟ᱾ ᱤᱱᱟᱹ ᱠᱟᱛᱮ ᱱᱤᱭᱟᱹ ᱱᱚᱝᱠᱟ ᱚᱛᱟᱜᱼᱟ, ᱧᱮᱞ ᱯᱮ᱾ ᱟᱨ ᱤᱱᱟᱹ ᱠᱟᱛᱮ ᱫᱚ ᱱᱚᱸᱰᱮ ᱠᱷᱚᱱᱟᱜ, ᱴᱷᱤᱠ ᱜᱮᱭᱟ, ᱱᱚᱸᱰᱮ ᱪᱮᱫ ᱞᱮᱠᱟᱧ ᱞᱟᱹᱭᱟᱫ ᱵᱚᱱ ᱛᱟᱦᱮᱱᱟ, ᱱᱚᱜᱼᱚ ᱱᱚᱝᱠᱟ, ᱚᱱᱠᱟ ᱜᱮ ᱱᱚᱸᱰᱮ ᱦᱚᱸ ᱚᱱᱠᱟ ᱜᱮ ᱵᱟᱨ ᱫᱷᱚᱢ ᱜᱮ, ᱴᱷᱤᱠ ᱜᱮᱭᱟ᱾ ᱱᱤᱛᱚᱜ ᱫᱚ, ᱴᱷᱤᱠ ᱜᱮᱭᱟ, ᱱᱚᱸᱰᱮ ᱢᱩᱪᱟᱹᱫ ᱨᱮᱫᱚ ᱱᱟᱦᱟᱜ ᱥᱯᱤᱰ ᱧᱚᱜ ᱛᱮ ᱦᱚᱸ ᱚᱱᱠᱟ ᱚᱛᱟᱜᱼᱟ᱾ ᱡᱟᱹᱱᱤᱡ ᱵᱚᱱ ᱵᱩᱡᱷᱟᱹᱣ ᱠᱮᱫᱟ᱾ ᱤᱱᱟᱹ ᱠᱟᱛᱮ ᱫᱚ ᱦᱟᱸᱜ ᱥᱮᱨᱮᱧ ᱞᱟᱭᱤᱱ ᱪᱮᱫ ᱞᱮᱠᱟ ᱢᱮᱱᱟᱜᱼᱟ, ᱴᱷᱤᱠ ᱜᱮᱭᱟ, ᱚᱱᱠᱟ ᱵᱟᱡᱟᱜᱼᱟ᱾ ᱟᱨ ᱤᱱᱟᱹ ᱠᱟᱛᱮ ᱫᱚ ᱥᱮᱨᱮᱧ ᱞᱟᱭᱤᱱ ᱵᱚᱱ ᱪᱮᱫᱟ, ᱴᱷᱤᱠ ᱜᱮᱭᱟ, ᱚᱱᱟ ᱫᱚ ᱱᱟᱦᱟᱜ ᱱᱮᱠᱥᱴ ᱵᱷᱤᱰᱤᱭᱳ ᱨᱮ᱾ ᱛᱮᱦᱮᱧ ᱫᱚ ᱵᱟᱵᱚᱱ ᱪᱮᱫᱟ, ᱪᱮᱫᱟᱜ ᱥᱮ ᱵᱷᱤᱰᱤᱭᱳ ᱡᱤᱞᱤᱧᱚᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟ ᱜᱮ᱾